বহুত কাঠে মহুল সিঝে, বহুত কথায় সান্তাল মুডা বুঝে। ও দিদি লো, খুখড়িয়ে ধান খালে খেদে নাই। ও দিদি লো, খুখড়িয়ে ধান খালে খেদে নাই। ᱵᱟᱵᱩᱨᱮ, ᱟᱵᱚ ᱟᱹᱫᱤᱵᱟᱹᱥᱤ ᱥᱟᱱᱛᱟᱲ ᱦᱚᱲ ᱵᱩᱡᱷᱟᱹᱣ ᱫᱚ ᱟᱹᱰᱤ ᱠᱚᱴᱷᱤᱱ ᱜᱮᱭᱟ, ᱟᱹᱰᱤ ᱡᱚᱴᱤᱞ ᱜᱮᱭᱟ᱾ ᱤᱧ ᱱᱚᱜᱼᱚᱭ ᱟᱹᱛᱩ ᱟᱹᱛᱩᱧ ᱫᱟᱬᱟᱱ ᱠᱟᱱᱟ, ᱫᱤᱥᱚᱢᱤᱧ ᱥᱟᱸᱜᱷᱟᱨ ᱮᱫᱟ, ᱯᱟᱹᱨᱥᱤᱧ ᱥᱟᱜᱟᱲ ᱮᱫᱟ, ᱟᱹᱰᱤ ᱠᱚᱴᱷᱤᱱ ᱟᱵᱚᱨᱮᱱ ᱦᱚᱲ ᱵᱩᱡᱷᱟᱹᱣ᱾ ᱵᱩᱡᱷᱟᱹᱣ ᱫᱚ ᱵᱟᱝ, ᱤᱧ ᱫᱚ ᱥᱤᱫᱷᱩ ᱠᱟᱹᱱᱦᱩ ᱢᱤᱥᱚᱱ ᱪᱟᱞᱟᱣ ᱠᱚᱨᱛᱮ ᱜᱮᱞᱮ ᱫᱤᱱᱟᱹᱢ ᱜᱮ ᱠᱚᱭ ᱞᱟᱹᱜᱤᱫ ᱤᱧ ᱪᱟᱞᱟᱜᱼᱟ᱾ ᱟᱫᱚ ᱥᱮᱨᱮᱧ ᱥᱟᱶᱛᱮ ᱠᱤᱪᱷᱩ ᱠᱟᱛᱷᱟᱧ ᱨᱚᱲᱟ᱾ ᱛᱚ ᱚᱱᱟᱛᱮ ᱯᱨᱚᱪᱚᱞᱤᱛᱚ ᱥᱮᱨᱮᱧ ᱨᱮᱠᱚ ᱢᱮᱱ ᱟᱠᱟᱫ ᱜᱮᱭᱟ ᱦᱟᱯᱲᱟᱢ ᱠᱚ, ᱡᱮ ᱵᱚᱦᱩᱛ ᱠᱟᱴᱷᱮ ᱢᱚᱦᱩᱞ ᱥᱤᱡᱷᱮ ᱟᱨ ᱵᱚᱦᱩᱛ ᱠᱚᱛᱷᱟᱭ ᱥᱟᱱᱛᱟᱞ ᱢᱩᱰᱟᱨᱟ ᱵᱩᱡᱷᱮ᱾ ᱱᱚᱣᱟ ᱫᱚ ᱴᱷᱤᱠ ᱠᱟᱛᱷᱟ ᱠᱟᱱᱟ᱾ ᱤᱧ ᱧᱮᱞ ᱫᱟᱹᱧ, ᱤᱧ ᱫᱤᱥᱚᱢ ᱟᱨ ᱱᱚᱜᱼᱚᱭ ᱟᱹᱛᱩ ᱟᱹᱛᱩᱧ ᱪᱟᱞᱟᱜ ᱠᱟᱱᱟ, ᱤᱧ ᱱᱤᱡᱮ ᱜᱮᱧ ᱵᱚᱛᱚᱨᱚᱜ ᱠᱟᱱᱟ᱾ ᱟᱹᱛᱩ ᱨᱮ ᱫᱟᱬᱟᱱ, ᱱᱚᱜᱼᱚᱭ ᱡᱮ ᱯᱟᱹᱨᱥᱤ ᱥᱟᱜᱟᱲ ᱫᱟᱬᱟᱱ ᱪᱟᱞᱟᱜ, ᱥᱮᱨᱮᱧ ᱨᱚᱲ, ᱤᱧ ᱵᱚᱛᱚᱨᱚᱜ ᱠᱟᱱᱟ᱾ ᱟᱯᱮ ᱥᱟᱱᱟᱢ ᱠᱚᱯᱮ ᱢᱮᱱ ᱫᱟ ᱥᱮ ᱡᱮ ᱟᱞᱮᱨᱮᱱ ᱦᱚᱲ, ᱟᱞᱮᱨᱮᱱ ᱥᱟᱱᱛᱟᱲ, ᱟᱞᱮᱨᱮᱱ ᱟᱹᱫᱤᱵᱟᱹᱥᱤ, ᱟᱞᱮᱭᱟᱜ ᱥᱚᱢᱟᱡᱽ, ᱟᱵᱚᱨᱮᱱ ᱥᱟᱱᱟᱢ ᱦᱚᱲ ᱫᱚ ᱵᱟᱹᱱᱩᱜ ᱠᱚᱣᱟ᱾ ᱵᱩᱡᱽ ᱟᱠᱟᱫᱟ ᱯᱮ ᱥᱮ ᱵᱟᱝ? ᱥᱟᱱᱟᱢ ᱦᱚᱲᱤᱧ ᱞᱟᱹᱭ ᱟᱯᱮ ᱠᱟᱱᱟ, ᱟᱵᱚᱨᱮᱱ ᱥᱟᱱᱟᱢ ᱥᱟᱱᱛᱟᱲ ᱫᱚ ᱟᱵᱚᱨᱮᱱ ᱦᱚᱲ ᱫᱚ ᱵᱟᱝ ᱠᱟᱱᱟ ᱠᱚ᱾ ᱡᱮᱢᱚᱱ ᱠᱤᱪᱷᱩ ᱜᱤᱞᱟ ᱟᱹᱫᱤᱵᱟᱹᱥᱤ ᱥᱟᱱᱛᱟᱲ ᱫᱚ ᱤᱥᱟᱭ ᱠᱷᱨᱤᱥᱴᱟᱱ ᱥᱮᱫ ᱠᱚ ᱪᱟᱞᱟᱣ ᱮᱱᱟ, ᱟᱨ ᱠᱤᱪᱷᱩ ᱜᱤᱞᱟᱱ ᱥᱟᱱᱛᱟᱲ ᱫᱚ ᱢᱩᱥᱞᱟᱹ ᱢᱩᱥᱞᱤᱢ ᱮᱱᱟ ᱠᱚ, ᱟᱨ ᱵᱮᱥᱤᱨ ᱵᱷᱟᱜᱽ ᱥᱟᱱᱛᱟᱲ ᱟᱹᱫᱤᱵᱟᱹᱥᱤ ᱦᱚᱲ ᱫᱚ ᱦᱤᱱᱫᱩ ᱥᱮᱫ ᱵᱚᱱ ᱜᱚᱭᱚᱱ ᱟᱠᱟᱱᱟ᱾ ᱦᱮᱸ ᱥᱮ, ᱠᱟᱱᱟ ᱥᱮ ᱵᱟᱝ ᱴᱷᱤᱠ? ᱛᱚ ᱵᱚᱛᱚᱨ ᱵᱟᱢ ᱵᱩᱡᱟ? ᱵᱚᱛᱚᱨ ᱨᱮᱭᱟᱜ ᱠᱟᱛᱷᱟ ᱠᱟᱱᱟ᱾ ᱠᱟᱨᱚᱱ ᱚᱨᱤᱡᱤᱱᱟᱞ ᱫᱤᱠᱩ ᱟᱹᱛᱩ ᱡᱩᱫᱤ ᱦᱤᱱᱫᱩ ᱟᱹᱛᱩᱧ ᱪᱟᱞᱟᱜᱼᱟ, ᱥᱮᱨᱮᱧᱟᱹᱧ, ᱠᱳᱱᱳ ᱤᱧᱟᱹᱜ ᱵᱚᱛᱚᱨ ᱵᱟᱹᱱᱩᱜᱼᱟ᱾ ᱠᱤᱱᱛᱩ ᱱᱩᱠᱩ ᱫᱚ ᱡᱮ ᱟᱹᱫᱤᱵᱟᱹᱥᱤ ᱥᱟᱱᱛᱟᱲ ᱦᱚᱲ ᱤᱪᱪᱷᱟᱠᱨᱤᱛᱚ ᱠᱟᱛᱮ ᱤᱥᱟᱭ ᱠᱷᱨᱤᱥᱴᱟᱱ ᱦᱤᱱᱫᱩ ᱢᱩᱥᱚᱞ ᱟᱠᱟᱱᱟ ᱠᱚ, ᱱᱩᱠᱩ ᱫᱚ ᱠᱤᱱᱛᱩ ᱵᱷᱚᱭᱚᱝᱠᱚᱨ᱾ ᱱᱩᱠᱩ ᱫᱚ ᱠᱤᱱᱛᱩ ᱮᱠᱫᱚᱢ ᱵᱷᱚᱭᱚᱝᱠᱚᱨ ᱡᱤᱱᱤᱥ᱾ ᱮᱠᱫᱚᱢ ᱱᱩᱠᱩ ᱫᱚ ᱛᱤ ᱨᱮᱦᱚᱸ ᱵᱤᱥᱥᱟᱥ ᱵᱟᱝ ᱜᱟᱱᱚᱜᱼᱟ᱾ ᱤᱧ ᱫᱚᱧ ᱢᱮᱱᱟ, ᱦᱮᱸ ᱵᱟᱹᱵᱩ, ᱡᱟᱦᱟᱸᱭ ᱡᱮᱢᱚᱱ ᱟᱯᱮᱭᱟᱜ ᱡᱟᱦᱟᱸᱭᱟᱜ ᱠᱩᱥᱤ ᱡᱮᱢᱚᱱ ᱦᱩᱭ ᱟᱠᱟᱱᱟ, ᱟᱯᱮ ᱡᱟᱦᱟᱸ ᱥᱮᱫ ᱜᱮ ᱡᱟᱦᱟᱸ ᱫᱷᱚᱨᱚᱢ ᱜᱮᱯᱮ ᱜᱚᱭᱚᱱᱟ, ᱵᱷᱟᱹᱞᱤ ᱠᱟᱛᱷᱟ, ᱱᱟᱯᱟᱭ ᱠᱟᱛᱷᱟ, ᱪᱟᱞᱟᱜ ᱯᱮ ᱚᱱᱛᱮ ᱜᱮ᱾ ᱟᱞᱮ ᱠᱟᱪᱷᱩ ᱟᱞᱮᱭᱟᱜ ᱡᱩᱲᱩ ᱫᱚ ᱠᱟᱹᱴᱤᱡ ᱥᱟᱸᱜᱮᱜ ᱛᱟᱞᱮᱭᱟ᱾ ᱦᱮᱸ, ᱟᱞᱮᱭᱟᱜ ᱡᱩᱲᱩ ᱫᱚ ᱟᱞᱚᱯᱮ ᱦᱟᱛᱟᱣᱟ ᱛᱚᱵᱮ᱾ ᱮᱵᱟᱨ ᱚᱱᱛᱮ ᱯᱮ ᱪᱟᱞᱟᱜ ᱠᱟᱱᱟ, ᱟᱨᱚ ᱛᱟᱭᱱᱚᱢ ᱥᱮᱫ ᱯᱮ ᱵᱮᱸᱜᱮᱫ ᱮᱫᱟ, ᱡᱩᱲᱩ ᱦᱟᱛᱟᱣ ᱫᱚ, ᱮᱥᱴᱤ ᱡᱩᱲᱩ ᱫᱚ ᱟᱨᱚ ᱯᱮ ᱛᱟᱭᱱᱚᱢ ᱥᱮᱫ ᱯᱮ ᱠᱷᱚᱡᱚᱜ ᱠᱟᱱᱟ᱾ ᱟᱞᱚᱯᱮ ᱠᱷᱚᱡᱚᱜᱼᱟ, ᱟᱯᱮ ᱛᱚ ᱮᱴᱟᱜ ᱡᱟᱹᱛᱤ ᱨᱮᱯᱮ ᱪᱟᱞᱟᱜ ᱠᱟᱱᱟ᱾ ᱟᱞᱮᱭᱟᱜ ᱠᱟᱹᱴᱤᱡ ᱥᱟᱸᱜᱮᱜ ᱛᱟᱞᱮ, ᱥᱟᱸᱜᱮ ᱥᱟᱸᱜᱮ, ᱦᱳᱭ ᱥᱮ? ᱦᱮᱸ ᱥᱮ? ᱚᱱᱟ ᱛᱮᱜᱮ ᱛᱚ ᱠᱤᱪᱷᱩ ᱵᱤᱨᱳᱫᱷᱤ ᱦᱚᱲ ᱯᱷᱟᱭᱫᱟ ᱠᱚ ᱞᱩᱴᱟᱣ ᱮᱫᱟ᱾ ᱩᱱᱠᱩ ᱱᱤᱛᱚᱜ ᱫᱚ ᱮᱥᱴᱤᱜ ᱞᱟᱹᱜᱤᱫ ᱠᱟᱱᱟ ᱠᱚ᱾ ᱢᱮᱱ ᱫᱟᱠᱚ ᱥᱟᱱᱛᱟᱲ ᱫᱚᱠᱚ ᱢᱚᱠᱚᱧ ᱟᱠᱟᱱᱟ᱾ ᱦᱮᱸ, ᱛᱚ ᱟᱵᱚ ᱵᱚᱱ ᱵᱚᱞᱚᱜᱼᱟ᱾ ᱢᱟ, ᱵᱚᱞᱚᱜ ᱟᱠᱚ ᱥᱮ᱾ ᱛᱚ ᱚᱱᱟᱛᱤᱧ ᱢᱮᱱᱫᱟ, ᱴᱷᱤᱠ ᱜᱮᱭᱟ, ᱟᱯᱮ ᱫᱚ ᱪᱟᱞᱟᱜ ᱯᱮ ᱚᱱᱛᱮ ᱜᱮ, ᱵᱷᱟᱹᱞᱤ ᱜᱮ, ᱟᱞᱮᱭᱟᱜ ᱠᱟᱹᱴᱤᱡ ᱥᱟᱸᱜᱮ ᱡᱩᱲᱩ ᱦᱩᱭᱩᱜᱼᱟ, ᱟᱞᱮ ᱫᱚᱞᱮ ᱛᱟᱦᱮᱱᱟ ᱮᱠᱟᱭ ᱜᱮ᱾ ᱚᱱᱟᱜᱤᱧ ᱢᱮᱛᱟ ᱯᱮ ᱠᱟᱱᱟ, ᱟᱯᱮ ᱡᱟᱦᱟᱸ ᱛᱤᱱᱟᱹᱜ ᱥᱟᱱᱛᱟᱲ ᱦᱚᱲ, ᱚᱨᱤᱡᱤᱱᱟᱞ ᱥᱟᱱᱛᱟᱲ ᱦᱚᱲ ᱯᱮ ᱥᱟᱨᱮᱡ ᱟᱠᱟᱱ ᱛᱟᱵᱚᱱᱟ, ᱢᱚᱡᱽ ᱛᱮ ᱛᱟᱦᱮᱱ ᱛᱟᱵᱚᱱ ᱯᱮ, ᱱᱟᱯᱟᱭ ᱛᱮ ᱜᱤᱫᱟᱹᱨ ᱯᱤᱫᱟᱹᱨ ᱯᱟᱲᱦᱟᱣ ᱠᱚ ᱛᱟᱵᱚᱱ ᱯᱮ, ᱵᱮᱥ ᱠᱟᱛᱮ ᱟᱹᱨᱤᱪᱟᱹᱞᱤ ᱞᱟᱭᱼᱞᱟᱠᱪᱟᱨ ᱥᱟᱢᱴᱟᱣ ᱫᱚᱦᱚᱭ ᱛᱮ ᱵᱟᱧᱪᱟᱜ ᱛᱟᱵᱚᱱ ᱯᱮ, ᱵᱟᱧᱪᱟᱜ ᱟᱵᱚᱱ ᱱᱚᱣᱟ ᱡᱟᱱᱟᱢ ᱫᱤᱥᱚᱢ ᱨᱮ ᱡᱟᱭᱡᱩᱜᱽ᱾ ᱱᱚᱣᱟ ᱜᱮ ᱩᱭᱦᱟᱹᱨ ᱫᱷᱟᱨᱟᱭ ᱛᱟᱵᱚᱱ ᱯᱮ, ᱦᱳᱭ ᱥᱮ? ᱛᱚᱵᱮ ᱟᱨᱚ ᱠᱤᱪᱷᱩ ᱜᱤᱞᱟᱹ ᱠᱟᱛᱷᱟ ᱧᱮᱞ ᱮᱫᱟ, ᱠᱤᱪᱷᱩ ᱜᱤᱞᱟᱹ ᱜᱤᱫᱽᱨᱟᱹᱧ ᱧᱮᱞᱮᱫ ᱠᱚᱣᱟ, ᱟᱵᱚᱨᱮᱱ ᱟᱹᱫᱤᱵᱟᱹᱥᱤ ᱥᱟᱱᱛᱟᱲ ᱜᱤᱫᱽᱨᱟᱹ, ᱱᱚᱜᱼᱚᱭ ᱡᱮ ᱱᱟᱣᱟ ᱡᱮᱱᱟᱨᱮᱥᱚᱱ ᱨᱮᱱ ᱜᱤᱫᱽᱨᱟᱹ ᱠᱚ, ᱠᱚᱲᱟ ᱜᱤᱫᱟᱹᱨ ᱠᱚ, ᱱᱩᱠᱩᱣᱟᱜ ᱠᱤᱱᱛᱩ ᱵᱤᱨᱟᱴ ᱚᱦᱚᱝᱠᱟᱨ ᱵᱟᱹᱲᱛᱤ ᱟᱠᱟᱱ ᱛᱟᱠᱚᱣᱟ, ᱵᱤᱨᱟᱴ ᱦᱤᱸᱥᱟᱹ ᱥᱩᱭᱟᱹ ᱵᱟᱹᱲᱛᱤ ᱟᱠᱟᱱ ᱛᱟᱠᱚᱣᱟ ᱵᱮᱥᱤᱨ ᱵᱷᱟᱜᱽ ᱠᱚᱲᱟ ᱜᱤᱫᱟᱹᱨ᱾ ᱱᱩᱠᱩ ᱫᱚ ᱚᱠᱟ ᱦᱚᱸ ᱵᱟᱠᱚ ᱵᱩᱡᱽ ᱞᱟᱹᱜᱤᱫᱚᱜ ᱠᱟᱱᱟ᱾ ᱧᱮᱞᱮᱫ ᱠᱚᱣᱟᱧ ᱥᱮᱧ ᱫᱟᱬᱟᱱ ᱠᱟᱱᱟ, ᱠᱤᱱᱛᱩ ᱢᱮᱱ ᱛᱚ ᱵᱟᱝ ᱜᱟᱱᱚᱜᱼᱟ, ᱚᱠᱟ ᱦᱚᱸ ᱵᱟᱭ ᱵᱩᱡᱽ ᱞᱟᱹᱜᱤᱫᱚᱜ ᱠᱟᱱᱟ᱾ ᱱᱚᱜᱼᱚᱭ ᱡᱮ ᱜᱟᱹᱰᱤᱧ ᱥᱟᱡᱟᱣ ᱟᱠᱟᱫᱟ, ᱱᱚᱣᱟ ᱱᱩᱠᱩ ᱵᱟᱠᱚ ᱩᱨᱩᱢ ᱫᱟᱲᱮᱭᱟᱜ ᱠᱟᱱᱟ ᱚᱠᱚᱭ ᱠᱟᱱᱟ ᱠᱚ᱾ ᱱᱚᱜᱼᱚᱭ ᱡᱮ ᱚᱞ ᱪᱤᱠᱤ ᱛᱤᱧ ᱚᱞ ᱟᱠᱟᱫᱟ, ᱱᱚᱣᱟ ᱵᱟᱠᱚ ᱵᱩᱡᱽ ᱞᱟᱹᱜᱤᱫᱚᱜ ᱠᱟᱱᱟ ᱡᱮ ᱚᱞ ᱪᱤᱠᱤ ᱞᱤᱯᱤ ᱪᱮᱫ ᱠᱟᱱᱟ, ᱚᱠᱚᱭ ᱟᱵᱤᱥᱠᱟᱨ ᱟᱠᱟᱫᱟ, ᱩᱱᱠᱩ ᱵᱟᱠᱚ ᱵᱩᱡᱽ ᱫᱟᱲᱮᱭᱟᱜ ᱠᱟᱱᱟ᱾ ᱵᱩᱡᱽ ᱫᱟᱯᱮ ᱪᱮᱫ ᱞᱮᱠᱟᱱᱟᱜ ᱵᱤᱨᱟᱴ ᱦᱤᱝᱥᱟ ᱵᱟᱹᱲᱛᱤ ᱟᱠᱟᱱᱟ? ᱢᱟᱱ ᱥᱚᱱᱢᱟᱱ ᱛᱚ ᱵᱟᱢ ᱧᱟᱢᱟ, ᱥᱨᱚᱫᱷᱟ ᱵᱷᱚᱠᱛᱤ ᱦᱚᱸ ᱵᱟᱢ ᱧᱟᱢᱟ, ᱢᱚᱡᱽ ᱠᱟᱛᱷᱟ ᱵᱟᱢ, ᱞᱟᱸᱫᱟ ᱢᱚᱡᱽ ᱱᱟᱯᱟᱭ ᱠᱟᱛᱷᱟ ᱢᱚᱪᱟᱨᱮ ᱞᱟᱸᱫᱟ ᱢᱚᱪᱟ ᱵᱟᱢ ᱧᱮᱞ ᱛᱟᱠᱚᱣᱟ᱾ ᱤᱧ ᱫᱚ ᱱᱩᱠᱩᱧ ᱢᱮᱛᱟ ᱠᱚᱣᱟ, ᱪᱮᱫ ᱛᱮ, ᱪᱮᱫ ᱯᱮ ᱯᱟᱲᱦᱟᱣ ᱠᱟᱱᱟ ᱵᱟᱹᱵᱩ? ᱟᱨ ᱫᱚᱢᱮ ᱯᱮ ᱞᱟᱹᱭᱚᱜ ᱠᱟᱱᱟ, ᱫᱚᱢᱮ ᱞᱮ ᱰᱤᱜᱽᱨᱤ ᱠᱟᱫᱟ, IA BA ᱞᱮ ᱯᱟᱥ ᱟᱠᱟᱫᱟ᱾ ᱟᱢ ᱛᱚ ᱚᱠᱟ ᱦᱚᱸ ᱵᱟᱢ ᱵᱩᱡᱽ ᱮᱫᱟ᱾ ᱠᱟᱹᱢᱤ ᱩᱫᱚᱢ ᱨᱮᱭᱟᱜ ᱛᱚ ᱰᱷᱚᱝ ᱵᱟᱹᱱᱩᱜ ᱛᱟᱢᱟ, ᱨᱳᱡᱽᱜᱟᱨ ᱨᱮᱭᱟᱜ ᱦᱚᱸ ᱰᱷᱚᱝ ᱵᱟᱹᱱᱩᱜ ᱛᱟᱢᱟ, ᱚᱠᱟ ᱠᱟᱹᱢᱤ ᱦᱚᱸ ᱵᱟᱢ ᱵᱟᱲᱟᱭᱟ᱾ ᱤᱧ ᱚᱠᱟ ᱡᱟᱹᱛᱤ ᱨᱮᱱ ᱦᱚᱲ ᱠᱟᱹᱱᱟᱹᱧ, ᱞᱟᱭ ᱞᱟᱠᱪᱟᱨ, ᱟᱹᱨᱤᱪᱟᱹᱞᱤ, ᱥᱟᱦᱤᱛᱛᱚ, ᱥᱚᱝᱥᱠᱨᱤᱛ, ᱥᱚᱢᱟᱡᱽ ᱪᱮᱫ ᱠᱟᱱ ᱛᱤᱧᱟᱹ, ᱚᱱᱟ ᱦᱚᱸ ᱵᱟᱢ ᱵᱩᱡᱽ ᱮᱫᱟ᱾ ᱱᱩᱠᱩ ᱡᱮ ᱥᱮᱞᱤᱵᱨᱤᱴᱤ ᱠᱚ, ᱱᱩᱠᱩ ᱦᱚᱸ ᱵᱟᱢ ᱵᱩᱡᱽ ᱮᱫᱟ, ᱱᱩᱠᱩ ᱦᱚᱸ ᱵᱟᱯᱮ ᱩᱨᱩᱢᱮᱫ ᱠᱚᱣᱟ᱾ ᱟᱨ ᱢᱳᱵᱟᱭᱤᱞ ᱯᱮ ᱱᱚᱝᱠᱟ ᱯᱮ ᱩᱭᱩᱝ ᱠᱟᱜ ᱠᱟᱱᱟ ᱥᱟᱨᱟᱫᱤᱱ᱾ ᱛᱚ ᱢᱳᱵᱟᱭᱤᱞ ᱨᱮᱦᱚᱸ ᱛᱚ ᱟᱹᱰᱤ ᱱᱟᱯᱟᱭ ᱱᱟᱯᱟᱭ ᱡᱤᱱᱤᱥ ᱢᱮᱱᱟᱜᱼᱟ, ᱚᱱᱟ ᱦᱚᱸ ᱛᱚ ᱡᱩᱫᱤ ᱯᱮ ᱧᱮᱞ ᱠᱮᱭᱟ, ᱵᱤᱨᱟᱴ ᱵᱩᱫᱽᱫᱷᱤ ᱵᱤᱠᱟᱥ ᱠᱚᱜ ᱛᱟᱯᱮ ᱠᱮᱭᱟ, ᱚᱱᱟ ᱦᱚᱸ ᱛᱚ ᱵᱟᱯᱮ ᱵᱩᱡᱽ ᱫᱟᱲᱮᱭᱟᱜ ᱠᱟᱱᱟ᱾ ᱛᱟᱦᱞᱮ ᱪᱮᱫ ᱦᱩᱭᱩᱜᱼᱟ ᱦᱟᱯᱮᱱ ᱫᱤᱱ? ᱱᱩᱠᱩ ᱠᱚᱲᱟ ᱜᱤᱫᱽᱨᱟᱹ ᱪᱮᱫ ᱦᱩᱭᱩᱜᱼᱟ ᱦᱟᱯᱮᱱ ᱫᱤᱱ? ᱱᱩᱠᱩ ᱫᱚ ᱟᱭᱳ ᱵᱟᱵᱟ ᱦᱚᱸᱠᱚ ᱫᱟᱞ ᱛᱚᱞ ᱠᱚᱣᱟ, ᱠᱩᱴᱟᱹᱢ ᱠᱚᱣᱟ ᱠᱚ, ᱴᱷᱚᱠᱟ ᱴᱷᱚᱠᱤ ᱠᱚᱣᱟ ᱠᱚ, ᱟᱨ ᱯᱚᱭᱥᱟ ᱨᱳᱡᱽᱜᱟᱨ ᱛᱚ ᱵᱟᱠᱚ ᱵᱟᱲᱟᱭᱟ, ᱛᱟᱦᱞᱮ ᱠᱩᱢᱵᱽᱲᱩ ᱠᱚ ᱪᱮᱫᱟ᱾ ᱛᱚ ᱚᱱᱟᱛᱤᱧ ᱢᱮᱛᱟ ᱯᱮ ᱠᱟᱱᱟ, ᱥᱟᱵᱫᱷᱟᱱᱚᱜ ᱯᱮ, ᱵᱩᱡᱽ ᱯᱮ, ᱩᱭᱦᱟᱹᱨ ᱯᱮ᱾ ᱱᱩᱠᱩ ᱧᱮᱞ ᱠᱚᱯᱮ, ᱱᱩᱠᱩ ᱵᱤᱨᱟᱴ ᱦᱚᱲ ᱠᱚ ᱛᱟᱦᱮᱸ ᱞᱮᱱᱟ ᱥᱤᱫᱩ ᱠᱟᱹᱱᱦᱩ ᱛᱟᱠᱚ, ᱵᱤᱨᱟᱴ ᱱᱩᱠᱩ ᱵᱤᱜᱽᱜᱟᱱ ᱦᱚᱲ ᱠᱚ ᱛᱟᱦᱮᱸ ᱞᱮᱱᱟ, ᱱᱩᱠᱩ ᱵᱤᱥᱟᱞ ᱦᱚᱲ ᱠᱟᱱᱟ ᱠᱚ᱾ ᱯᱚᱱᱰᱤᱛ ᱨᱚᱜᱷᱩᱱᱟᱛᱷ ᱢᱩᱨᱢᱩ ᱵᱤᱨᱟᱴ ᱵᱤᱜᱽᱜᱟᱱᱤᱠ ᱠᱟᱱᱟᱭ, ᱥᱚᱱᱢᱟᱱ ᱩᱠᱩᱨ ᱯᱮ ᱮᱢᱟᱭ ᱠᱟᱱᱟ, ᱢᱚᱨᱡᱟᱫᱟ ᱵᱟᱯᱮ ᱮᱢᱟᱭ ᱠᱟᱱ ᱡᱮ? ᱧᱮᱞ ᱠᱚᱯᱮ ᱱᱩᱠᱩ, ᱵᱤᱨᱥᱟ ᱢᱩᱱᱰᱟ ᱵᱤᱨᱟᱴ ᱦᱚᱲᱮ ᱛᱟᱦᱮᱸ ᱞᱮᱱᱟ ᱱᱩᱭ, ᱮᱠᱫᱚᱢ ᱵᱤᱜᱽᱜᱟᱱ ᱦᱚᱲᱮ ᱛᱟᱦᱮᱸ ᱞᱮᱱᱟ ᱵᱤᱨᱥᱟ ᱢᱩᱱᱰᱟ᱾ ᱡᱟᱦᱟᱸ ᱛᱤᱱᱟᱹᱜ ᱢᱮᱱᱟᱜ ᱠᱚᱣᱟ ᱱᱩᱠᱩ, ᱛᱚ ᱱᱚᱣᱟ ᱠᱚᱫᱚ ᱯᱮ ᱵᱩᱡᱟ ᱥᱮ? ᱠᱤᱱᱛᱩ ᱢᱟᱹᱭ ᱫᱟᱹᱭ ᱛᱮᱠᱚ, ᱟᱭᱳ ᱛᱮᱠᱚ ᱫᱚ ᱱᱩᱠᱩ ᱫᱚ ᱠᱤᱱᱛᱩ ᱴᱷᱤᱠ ᱢᱮᱱᱟᱜ ᱠᱚᱣᱟ, ᱟᱹᱰᱤ ᱱᱟᱯᱟᱭ ᱢᱮᱱᱟᱜ ᱠᱚᱣᱟ᱾ ᱱᱩᱠᱩ ᱠᱤᱱᱛᱩ ᱢᱤᱫ ᱠᱟᱛᱷᱟ ᱛᱮᱠᱚ ᱵᱩᱡ ᱮᱫᱟ, ᱢᱟᱹᱭ ᱫᱟᱹᱭ ᱟᱭᱳ ᱛᱟᱠᱚ, ᱚᱛᱷᱚᱪᱚ ᱱᱩᱠᱩ ᱚᱲᱟᱜ ᱫᱩᱣᱟᱹᱨ ᱨᱮ ᱡᱚᱛᱚ ᱠᱤᱪᱷᱩ ᱠᱚ ᱠᱟᱹᱢᱤᱭᱟ, ᱡᱚᱛᱚ ᱠᱤᱪᱷᱩ ᱠᱚ ᱠᱟᱹᱢᱤᱭᱟ, ᱢᱚᱡᱽ ᱜᱮᱠᱚ ᱠᱟᱹᱢᱤᱭᱟ, ᱨᱚᱲ ᱜᱟᱞᱢᱟᱨᱟᱣ ᱥᱨᱚᱫᱷᱟ ᱵᱷᱚᱠᱛᱤ ᱢᱚᱡᱽ ᱜᱮ, ᱱᱟᱯᱟᱭ ᱜᱮ᱾ ᱠᱤᱱᱛᱩ ᱱᱚᱜᱼᱚᱭ ᱡᱮ ᱟᱵᱚ ᱫᱚ ᱱᱩᱠᱩ ᱫᱚ ᱫᱷᱟᱢᱠᱟᱣ ᱫᱚᱦᱚ ᱠᱚᱣᱟ ᱵᱚᱱ, ᱫᱷᱟᱢᱠᱟ ᱫᱷᱟᱢᱠᱤ ᱠᱟᱛᱮ ᱩᱱᱠᱩᱣᱟᱜ ᱥᱟᱫᱷᱤᱱᱚᱛᱟ ᱵᱚᱱ ᱨᱮᱡᱮᱫ ᱛᱟᱠᱚᱣᱟ᱾ ᱩᱱᱠᱩ ᱫᱚ ᱠᱟᱹᱴᱤᱡ, ᱚᱱᱟᱛᱮ ᱟᱭᱳ ᱛᱮᱠᱚᱧ ᱢᱮᱛᱟ ᱯᱮ ᱠᱟᱱᱟ, ᱟᱯᱮ ᱠᱤᱱᱛᱩ ᱮᱠᱫᱚᱢ ᱢᱚᱡᱽ ᱢᱮᱱᱟᱜ ᱯᱮᱭᱟ, ᱱᱟᱯᱟᱭ ᱢᱮᱱᱟᱜ, ᱟᱯᱮ ᱜᱮ ᱥᱚᱢᱟᱡᱽ ᱯᱮ ᱩᱛᱱᱟᱹᱣ ᱫᱟᱲᱮᱭᱟᱜᱼᱟ᱾ ᱟᱯᱮᱧ ᱡᱚᱦᱟᱨ ᱟᱯᱮ ᱠᱟᱱᱟ, ᱟᱯᱮ ᱢᱚᱡᱽ ᱛᱮ ᱠᱮᱴᱮᱡᱚᱜ ᱛᱟᱵᱚᱱ ᱯᱮ᱾ ᱵᱟᱠᱷᱟᱡ ᱱᱤᱛᱚᱜ ᱡᱩᱫᱤ ᱱᱚᱣᱟ ᱡᱩᱜᱽ ᱨᱮ ᱡᱩᱫᱤ ᱵᱟᱵᱚᱱ ᱠᱮᱴᱮᱡᱚᱜᱼᱟ, ᱵᱟᱯᱮ ᱢᱚᱡᱽ ᱛᱮᱯᱮ ᱛᱟᱦᱮᱱᱟ, ᱛᱟᱦᱚᱞᱮ ᱵᱚᱱ ᱪᱟᱵᱟᱜᱼᱟ ᱫᱚ ᱵᱟᱝ᱾ ᱱᱚᱜᱼᱚᱭ ᱡᱮᱵᱚᱱ ᱪᱟᱵᱟᱜ ᱠᱟᱱᱟ, ᱪᱟᱵᱟ ᱤᱫᱤᱜ ᱠᱟᱱᱟ ᱵᱚᱱ, ᱵᱩᱡᱽ ᱨᱮᱱᱟᱜ ᱵᱤᱥᱚᱭ ᱠᱟᱱᱟ᱾ ᱛᱚ ᱚᱱᱟᱛᱮ ᱤᱧ ᱱᱚᱜᱼᱚᱭ ᱤᱧ ᱫᱟᱬᱟᱱ ᱠᱟᱱᱟ, ᱤᱧ ᱧᱮᱞ ᱫᱤᱧ, ᱚᱛᱷᱚᱪᱚ ᱢᱟᱱᱮ ᱥᱟᱱᱟᱢᱟᱜ ᱵᱟᱹᱧ ᱨᱚᱲ ᱫᱟᱲᱮᱭᱟᱜ ᱨᱮᱦᱚᱸ ᱠᱤᱪᱷᱩ ᱠᱤᱪᱷᱩ ᱛᱚᱧ ᱵᱩᱡᱽ ᱫᱟᱲᱮᱭᱟᱜ ᱠᱟᱱᱟ᱾ ᱱᱚᱣᱟ ᱥᱤᱫᱷᱩ ᱠᱟᱹᱱᱦᱩ ᱢᱤᱥᱚᱱ ᱪᱟᱞᱟᱣ ᱠᱚᱨᱛᱮ ᱜᱮ ᱫᱤᱱᱟᱢ ᱜᱮ ᱤᱧ ᱫᱚ ᱠᱚᱭᱞᱟᱠ ᱤᱧ ᱪᱟᱞᱟᱜᱼᱟ, ᱫᱤᱱᱟᱢ ᱜᱤᱧ ᱪᱟᱞᱟᱜᱼᱟ᱾ ᱥᱤᱫᱷᱩ ᱠᱟᱹᱱᱦᱩ ᱢᱤᱥᱚᱱ ᱪᱟᱞᱟᱣ ᱠᱚᱨᱛᱮ ᱜᱮᱞᱮ ᱱᱚᱜᱼᱚᱭ ᱡᱮ ᱫᱤᱱᱟᱢ ᱤᱧᱟᱹᱜ ᱴᱟᱠᱟ ᱯᱚᱭᱥᱟ ᱨᱮᱭᱟᱜ ᱫᱚᱨᱠᱟᱨ᱾ ᱫᱩᱠ ᱨᱮᱱᱟᱜ ᱠᱟᱛᱷᱟᱧ ᱞᱟᱹᱭ ᱟᱯᱮ ᱠᱟᱱᱟ, ᱤᱧ ᱚᱠᱟ ᱥᱮᱫ ᱠᱷᱚᱱ ᱜᱚᱲᱚ, ᱠᱳᱱᱳ ᱥᱚᱨᱠᱟᱨᱤ ᱜᱚᱲᱚ ᱵᱟᱞᱮ ᱧᱟᱢᱟ ᱟᱞᱮ᱾ ᱡᱮᱴᱩᱠᱩᱧ ᱫᱟᱲᱮᱭᱟᱜ ᱠᱚᱭ ᱡᱚᱭ ᱠᱟᱛᱮ ᱦᱟᱱᱛᱮ ᱱᱟᱛᱮ ᱠᱟᱛᱮᱧ ᱡᱚᱜᱟᱲᱟ᱾ ᱠᱤᱪᱷᱩ ᱜᱤᱞᱟ ᱟᱵᱚᱨᱮᱱ ᱟᱹᱫᱤᱵᱟᱹᱥᱤ ᱥᱟᱱᱛᱟᱲ ᱦᱚᱲ ᱠᱚ ᱛᱟᱦᱮᱸ ᱞᱮᱱᱟ ᱱᱚᱣᱟ ᱨᱮ, ᱠᱤᱪᱷᱩ ᱦᱚᱲ ᱩᱱᱠᱩ ᱦᱚᱸᱠᱚ ᱱᱚᱜᱼᱚᱭ ᱠᱚ ᱵᱚᱠᱚᱧᱮᱱ ᱪᱚ ᱠᱚ ᱪᱮᱫ ᱮᱱ ᱪᱚ, ᱠᱚᱭᱮᱠᱴᱤ ᱦᱚᱲ ᱢᱮᱱᱟᱜ ᱠᱚ, ᱠᱤᱪᱷᱩ ᱜᱤᱞᱟ ᱦᱚᱲ ᱢᱮᱱᱟᱜ ᱠᱚ, ᱱᱩᱠᱩ ᱫᱟᱨᱟᱭ ᱛᱮ ᱱᱚᱣᱟ ᱠᱚ ᱪᱟᱞᱟᱜ ᱠᱟᱱᱟ᱾ ᱚᱱᱟᱛᱮ ᱤᱧ ᱢᱤᱫᱴᱮᱡ ᱠᱟᱜᱚᱡᱽ ᱯᱚᱛᱨᱚ ᱱᱚᱰᱮᱧ ᱥᱟᱢᱴᱟᱣ ᱫᱚᱦᱚ ᱟᱠᱟᱫᱟ, ᱱᱚᱣᱟ ᱡᱮ 80 ᱨᱮᱡᱤᱥᱴᱟᱨ, 80 ᱨᱮᱡᱤᱥᱴᱟᱨ᱾ ᱤᱧ ᱫᱚ ᱢᱚᱱᱮ ᱛᱟᱦᱮᱸ ᱞᱮᱱ ᱛᱤᱧᱟᱹ ᱟᱵᱚᱨᱮᱱ ᱦᱚᱲ ᱥᱮ ᱪᱟᱹᱠᱨᱤᱡᱤᱵᱤ ᱦᱚᱲ ᱠᱚ ᱥᱮ ᱦᱟᱸᱰᱮ ᱱᱟᱰᱮ ᱴᱟᱠᱟ ᱠᱚ ᱮᱢ ᱮᱫᱟ, ᱮᱢᱟᱜ ᱠᱟᱱ ᱜᱮᱭᱟ ᱠᱚ᱾ ᱡᱩᱫᱤ ᱠᱚ ᱮᱢ ᱠᱚᱜ ᱠᱮᱭᱟ ᱟᱵᱚᱣᱟᱜ ᱥᱤᱫᱷᱩ ᱠᱟᱹᱱᱦᱩ ᱢᱤᱥᱚᱱ ᱨᱮ, ᱮᱱᱠᱷᱟᱱ ᱪᱮᱫ ᱦᱩᱭ ᱠᱚᱜ ᱠᱮᱭᱟ? ᱠᱤᱪᱷᱩ ᱟᱵᱚᱣᱟᱜ ᱠᱟᱹᱢᱤ ᱦᱚᱸ ᱟᱨᱦᱚᱸ ᱞᱟᱦᱟ ᱤᱫᱤ ᱠᱚᱜ ᱠᱮᱭᱟ, ᱠᱤᱪᱷᱩ ᱞᱟᱦᱟ ᱤᱫᱤ ᱠᱚᱜ ᱠᱮᱭᱟ ᱠᱟᱹᱢᱤ, ᱛᱟᱦᱚᱞᱮ ᱟᱞᱮ ᱩᱛᱥᱟᱦᱚ ᱞᱮ ᱧᱟᱢ ᱠᱮᱭᱟ, ᱚᱱᱟ ᱦᱚᱸ ᱵᱟᱝ ᱦᱩᱭᱩᱜ ᱠᱟᱱᱟ᱾ ᱛᱚ ᱱᱚᱜᱼᱚ ᱱᱚᱝᱠᱟᱱᱟᱜ ᱵᱤᱥᱚᱭ᱾ ᱛᱟᱦᱚᱞᱮ ᱪᱤᱠᱟᱹ ᱠᱟᱛᱮ ᱵᱚᱱ ᱞᱟᱦᱟᱜᱼᱟ, ᱪᱤᱠᱟᱹ ᱠᱟᱛᱮ ᱵᱚᱱ ᱵᱟᱧᱪᱟᱜᱼᱟ, ᱪᱤᱠᱟᱹ ᱛᱮᱵᱚᱱ ᱪᱤᱠᱟᱹᱭᱟ? ᱟᱹᱰᱤ ᱪᱤᱱᱛᱟᱹ ᱨᱮᱱᱟᱜ ᱵᱤᱥᱚᱭ, ᱟᱹᱰᱤ ᱪᱤᱱᱛᱟᱹ ᱵᱷᱟᱵᱽᱱᱟ ᱨᱮᱭᱟᱜ ᱵᱤᱥᱚᱭ᱾ ᱛᱚ ᱢᱟ, ᱟᱹᱰᱤ ᱠᱤᱪᱷᱩ ᱠᱟᱛᱷᱟ ᱢᱮᱱ ᱨᱮᱭᱟᱜ ᱢᱮᱱᱟᱜ ᱛᱤᱧᱟᱹ, ᱢᱮᱱᱟᱹᱧ, ᱟᱨᱚᱧ ᱢᱮᱱᱟ ᱦᱟᱸᱜ, ᱞᱟᱹᱭᱟᱹᱧ ᱦᱟᱸᱜ ᱫᱤᱥᱚᱢ ᱦᱚᱲ ᱴᱷᱮᱡ, ᱟᱯᱮ ᱠᱚᱴᱷᱮᱡ, ᱡᱚᱛᱚ ᱠᱚᱴᱷᱮᱡ ᱜᱮ᱾ ᱢᱟ ᱟᱯᱮ ᱠᱚ ᱥᱟᱱᱟᱢ ᱠᱚ ᱤᱧ ᱯᱟᱦᱴᱟ ᱥᱮᱱ ᱠᱷᱚᱱ, ᱥᱤᱫᱷᱩ ᱠᱟᱹᱱᱦᱩ ᱢᱤᱥᱚᱱ ᱯᱟᱦᱴᱟ ᱥᱮᱱ ᱠᱷᱚᱱ ᱟᱭᱢᱟ ᱟᱭᱢᱟ ᱥᱟᱹᱜᱩᱱ ᱥᱟᱨᱦᱟᱣ, ᱡᱚᱦᱟᱨ᱾